ᱛᱮ ᱥᱚᱱᱛᱨᱟᱥᱵᱟᱫᱤ ᱫᱟᱨᱟᱭ ᱛᱮ ᱱᱩᱭ ᱥᱮᱞᱮᱫ ᱛᱮ ᱯᱩᱱ ᱦᱚᱲ ᱠᱚ ᱜᱩᱞ ᱦᱚᱪᱚᱭᱮᱱᱟ᱾ ᱱᱚᱝᱠᱟᱱ ᱦᱚᱲ ᱚᱠᱟᱴᱟᱜ ᱟᱭᱟᱜ ᱢᱤᱫᱴᱮᱡ ᱦᱩᱫᱤᱥ ᱟᱨ ᱪᱤᱱᱛᱟᱹ ᱛᱟᱦᱮᱸ ᱠᱟᱱ ᱮᱠᱛᱤᱭᱟᱹᱨᱤ ᱵᱷᱟᱵᱮ ᱛᱮ ᱥᱮ ᱠᱞᱤᱭᱟᱨ ᱠᱟᱴ ᱢᱤᱫᱴᱮᱡ ᱥᱚᱢᱟᱡᱽ ᱞᱟᱹᱜᱤᱫ ᱛᱮ, ᱡᱟᱹᱛ ᱞᱟᱹᱜᱤᱫ ᱛᱮ ᱥᱮ ᱫᱤᱥᱚᱢ ᱞᱟᱹᱜᱤᱫ ᱛᱮ ᱦᱩᱫᱤᱥ ᱛᱟᱦᱮᱸ ᱠᱟᱱ, ᱛᱚ ᱱᱚᱝᱠᱟᱱ ᱦᱚᱲ ᱫᱚ ᱛᱮᱦᱮᱧ ᱟᱨ ᱟᱥᱟᱢ ᱨᱮ ᱵᱟᱠᱚ ᱡᱟᱱᱟᱢ ᱟᱠᱟᱱᱟ ᱛᱮᱦᱮᱧ ᱦᱟᱹᱵᱤᱡ ᱛᱮ᱾ ᱟᱵᱚᱨᱮᱱ ᱟᱹᱰᱤ ᱢᱟᱱᱚᱛᱟᱱ ᱡᱟᱦᱟᱸᱭ ᱛᱟᱦᱮᱸ ᱠᱟᱱ ᱥᱚᱛᱤᱱᱫᱨᱚ ᱥᱚᱨᱮᱱ, ᱱᱚᱣᱟ ᱫᱷᱩᱲᱤ ᱫᱷᱟᱹᱨᱛᱤ ᱵᱟᱹᱭᱨᱤ ᱠᱚᱣᱟᱜ ᱦᱚᱛᱮ ᱛᱮ ᱜᱩᱨ ᱦᱩᱭ ᱞᱮᱱᱟ᱾ ᱪᱮᱫ ᱮᱢ ᱢᱮᱱ ᱠᱮᱭᱟ ᱱᱚᱣᱟ ᱚᱠᱛᱚ ᱨᱮ? ᱛᱮᱦᱮᱧ ᱫᱚ ᱢᱤᱫᱴᱮᱱ ᱟᱹᱰᱤ ᱵᱷᱟᱵᱽᱱᱟ ᱨᱮᱱᱟᱜ ᱫᱤᱱ ᱠᱟᱱᱟ᱾ ᱪᱟᱞᱟᱣᱮᱱ 1998 ᱥᱟᱞ ᱨᱮ ᱛᱮᱦᱮᱧᱟᱜ ᱫᱤᱱ ᱨᱮᱜᱮ ᱥᱚᱛᱤᱱᱫᱨᱚ ᱥᱚᱨᱮᱱ ᱟᱡ ᱨᱮᱱ ᱠᱟᱹᱴᱤᱡ ᱩᱛᱟᱹᱨᱤᱡ ᱠᱚᱲᱟ ᱜᱤᱫᱽᱨᱟᱹ ᱵᱤᱱᱚᱭ ᱥᱚᱨᱮᱱ, ᱜᱩᱨᱩᱯᱷᱤᱞᱟ ᱟᱧᱪᱚᱞᱤᱠ ᱨᱮᱱ ᱟᱹᱫᱤᱵᱟᱹᱥᱤ ᱥᱮᱵᱟ ᱥᱚᱢᱤᱛᱤ ᱨᱮᱱ ᱯᱨᱮᱥᱤᱰᱮᱱᱴ ᱥᱩᱱᱤᱨᱟᱢ ᱢᱩᱨᱢᱩ ᱟᱨ ᱥᱮᱠᱨᱮᱴᱟᱨᱤ, ᱩᱱᱠᱩ ᱫᱚ ᱵᱟᱞᱟᱜᱟᱸᱣ ᱛᱤᱱ ᱟᱹᱞᱤ ᱠᱷᱚᱱ ᱱᱩᱭᱟᱜ ᱚᱲᱟᱜ ᱨᱮ ᱦᱤᱡᱩᱜ ᱚᱠᱛᱮ ᱨᱮ ᱦᱟᱱᱟ ᱛᱟᱨᱟᱝᱜᱩᱲᱤ ᱴᱷᱮᱱ ᱢᱤᱫ ᱡᱟᱭᱜᱟ ᱨᱮᱜᱮ ᱢᱤᱫ ᱚᱠᱛᱮ ᱨᱮᱜᱮ ᱠᱚ ᱜᱩᱨ ᱦᱚᱪᱚᱭᱮᱱᱟ᱾ ᱚᱱᱟ ᱠᱟᱨᱚᱱ ᱛᱮ ᱱᱩᱠᱩᱣᱟᱜ ᱛᱮᱦᱮᱧᱟᱜ ᱫᱤᱱ ᱫᱚ ᱡᱚᱛᱚ ᱟᱹᱫᱤᱵᱟᱹᱥᱤ ᱠᱚ ᱞᱟᱹᱜᱤᱫ ᱟᱹᱰᱤ ᱫᱩᱠ ᱟᱱᱟᱜ ᱫᱤᱱ ᱠᱟᱱᱟ᱾ ᱪᱮᱫᱟᱜ ᱡᱮ ᱥᱚᱛᱤᱱᱫᱨᱚ ᱥᱚᱨᱮᱱ ᱫᱚ ᱱᱚᱝᱠᱟᱱ ᱫᱤᱞᱜᱟᱹᱨᱭᱟᱹ ᱟᱨ ᱱᱚᱝᱠᱟᱱ ᱞᱟᱥᱮᱨ ᱦᱟᱛᱟᱝ ᱦᱚᱲᱮ ᱛᱟᱦᱮᱸ ᱠᱟᱱᱟ᱾ ᱛᱤᱦᱤᱧ ᱩᱱᱤ ᱞᱮᱠᱟᱱ ᱞᱤᱰᱟᱨᱥ ᱫᱚ ᱛᱤᱦᱤᱧ ᱟᱥᱟᱢ ᱨᱮ ᱱᱤᱛ ᱫᱷᱟᱹᱨᱤᱡ ᱦᱚᱸ ᱵᱟᱵᱚᱱ ᱧᱟᱢ ᱟᱠᱟᱫ ᱠᱚᱣᱟ᱾ ᱚᱱᱟ ᱤᱭᱟᱹᱛᱮ ᱱᱩᱭᱟᱜ ᱟᱹᱭᱩᱨ ᱛᱮ ᱞᱟᱦᱟ ᱟᱭᱢᱟ ᱰᱷᱮᱨ ᱵᱟᱱᱟ ᱫᱷᱟᱣ, ᱡᱮᱞᱮᱠᱟ ᱥᱟᱱᱛᱟᱞ ᱥᱴᱩᱰᱮᱱᱴ ᱤᱭᱩᱱᱤᱭᱚᱱ ᱟᱨ ᱤᱱᱟᱹ ᱛᱟᱭᱚᱢ ᱭᱟᱝ ᱟᱹᱫᱤᱵᱟᱹᱥᱤ ᱚᱨᱜᱟᱱᱟᱭᱡᱮᱥᱚᱱ, ᱱᱩᱭᱟᱜ ᱟᱹᱭᱩᱨ ᱛᱮᱜᱮ ᱯᱨᱚᱛᱷᱚᱢ ᱫᱚᱭ ᱜᱚᱴᱷᱚᱱ ᱞᱮᱫᱟ᱾ ᱛᱤᱱ ᱥᱚᱢᱚᱭ ᱫᱚ ᱩᱱᱠᱩ ᱟᱡ ᱠᱚᱠᱲᱟᱡᱷᱟᱲ ᱠᱚᱞᱮᱡᱽ ᱨᱮᱭ ᱯᱟᱲᱦᱟᱜ ᱠᱟᱱ ᱛᱟᱦᱮᱸᱫ᱾ ᱤᱱᱟᱹ ᱛᱟᱭᱚᱢ ᱚᱱᱟ ᱠᱚ ᱠᱚᱞᱮᱡᱽ ᱠᱷᱚᱱ ᱤᱭᱟᱹ ᱠᱟᱛᱮᱫ ᱟᱠᱚ ᱠᱚ ᱟᱯᱟᱱ ᱟᱹᱯᱤᱱ ᱮᱱᱛᱮ ᱟᱭᱢᱟ ᱠᱩᱨᱩᱢᱩᱴᱩ ᱠᱟᱛᱮᱫ ᱟᱹᱫᱤᱵᱟᱹᱥᱤ ᱥᱮᱵᱟ ᱥᱚᱢᱤᱛᱤ 1986-87 ᱨᱮ 19 ᱡᱟᱱᱩᱣᱟᱨᱤ ᱨᱮ ᱜᱚᱴᱷᱚᱱ ᱞᱮᱱᱟ᱾ ᱟᱹᱫᱤᱵᱟᱹᱥᱤ ᱠᱚ ᱫᱚ ᱱᱚᱰᱮ ᱠᱷᱚᱱ ᱠᱚᱠᱲᱟᱡᱷᱟᱲ ᱡᱤᱞᱟ ᱠᱷᱚᱱ ᱩᱫᱟᱞᱜᱩᱲᱤ ᱫᱷᱟᱹᱨᱤᱡ ᱫᱚ ᱯᱩᱨᱟᱹᱭ ᱡᱟᱜᱽᱣᱟᱨ ᱞᱮᱫ ᱠᱚᱣᱟ᱾ ᱟᱹᱰᱤ ᱫᱤᱞᱜᱟᱹᱨᱤᱭᱟᱹ ᱟᱨ ᱟᱥᱟᱢ ᱨᱮᱱ ᱟᱹᱫᱤᱵᱟᱹᱥᱤ ᱠᱚ, ᱥᱟᱱᱛᱟᱞ ᱠᱚ ᱮᱵᱷᱮᱱ ᱞᱮᱫ ᱠᱚ ᱥᱚᱛᱤᱱᱫᱨᱚ ᱥᱚᱨᱮᱱ᱾ ᱟᱨ ᱩᱱᱤᱭᱟᱜ ᱟᱹᱭᱩᱨ ᱛᱮᱜᱮ ᱟᱹᱫᱤᱵᱟᱹᱥᱤ ᱥᱮᱵᱟ ᱥᱚᱢᱤᱛᱤ ᱦᱚᱸ ᱵᱟᱸᱫᱷᱟᱣ ᱞᱮᱱᱟ᱾ ᱟᱨ ᱡᱚᱛᱚ ᱚᱱᱠᱟᱱ ᱫᱩᱨᱞᱚᱭ ᱚᱠᱛᱮ ᱨᱮ ᱟᱹᱫᱤ ᱥᱚᱛᱤᱱ ᱥᱚᱨᱮᱱᱮ ᱵᱟᱧᱪᱟᱣ ᱞᱮᱫ ᱠᱚ᱾ 1998 ᱨᱮᱱᱟᱜ 6 ᱥᱮᱯᱴᱮᱢᱵᱚᱨ ᱦᱤᱞᱳᱜ ᱠᱩᱨᱩᱢᱩᱴᱩ ᱵᱚᱲᱚ ᱩᱜᱨᱚᱯᱚᱱᱛᱷᱤ ᱦᱚᱛᱮᱛᱮ ᱜᱩᱨ ᱦᱚᱪᱚ ᱠᱟᱱᱟ᱾ ᱮᱠᱮᱱ ᱥᱚᱛᱤᱱᱫᱨᱚ ᱥᱚᱨᱮᱱ ᱫᱚ ᱢᱚᱛᱚ ᱫᱚ ᱵᱟᱝ, ᱩᱱᱤ ᱥᱟᱶᱜᱮ ᱜᱩᱨᱯᱷᱞᱟ ᱨᱮᱱ ᱨᱚᱵᱤᱱ ᱵᱟᱥᱠᱮ, ᱥᱩᱱᱤᱨᱟᱢ ᱢᱩᱨᱢᱩ ᱟᱨ ᱟᱹᱰᱤ ᱵᱟᱹᱯᱩᱲᱤᱡ ᱥᱚᱛᱤᱱ ᱥᱚᱨᱮᱱ ᱦᱩᱰᱤᱧᱤᱡ ᱜᱤᱫᱽᱨᱟᱹ ᱵᱤᱱᱚᱭ ᱥᱚᱨᱮᱱ ᱠᱚ ᱢᱤᱫ ᱫᱷᱟᱣ ᱛᱮ ᱢᱤᱫ ᱡᱟᱭᱜᱟ ᱨᱮ ᱠᱚ ᱜᱩᱨ ᱦᱚᱪᱚ ᱞᱮᱱᱟ᱾ ᱟᱨ ᱛᱮᱦᱮᱧ ᱫᱚ ᱩᱱᱠᱩᱣᱟᱜ ᱜᱩᱨ ᱢᱟᱦᱟ, ᱩᱱᱤᱭᱟᱜ ᱜᱩᱨ ᱢᱟᱦᱟ ᱢᱟᱱᱟᱣ ᱞᱟᱹᱜᱤᱫ ᱱᱚᱰᱮ ᱥᱚᱛᱤᱱᱫᱨᱚ ᱥᱚᱨᱮᱱ ᱨᱮᱱᱟᱜ ᱚᱲᱟᱜ ᱨᱮᱜᱮ ᱞᱮ ᱥᱮᱴᱮᱨ ᱠᱟᱱᱟ᱾ ᱟᱹᱰᱤ ᱫᱩᱠ᱾ ᱛᱮᱦᱮᱧ ᱦᱟᱹᱵᱤᱡ ᱥᱚᱛᱤᱱ ᱥᱚᱨᱮᱱ ᱚᱠᱚᱭ ᱠᱚ ᱜᱩᱨ ᱞᱮᱫᱮᱭᱟ, ᱮᱢ ᱞᱮᱱ ᱨᱮᱦᱚᱸ ᱛᱮᱦᱮᱧ ᱦᱟᱹᱵᱤᱡ ᱩᱱᱠᱩ ᱡᱟᱦᱟᱱ ᱥᱟᱹᱡᱟᱹᱭ ᱵᱟᱠᱚ ᱧᱟᱢ ᱞᱮᱫᱟ᱾ ᱟᱨ ᱩᱱᱠᱩ ᱜᱷᱟᱨᱚᱸᱡᱽ ᱨᱮ ᱥᱚᱨᱠᱟᱨ ᱚᱠᱟᱴᱟᱜ ᱮ ᱨᱚᱲ ᱞᱮᱫ ᱡᱮ ᱚᱠᱚᱭ ᱠᱚ ᱜᱩᱨ ᱦᱚᱪᱚ ᱞᱮᱱᱟ ᱩᱱᱠᱩ ᱫᱚ ᱜᱷᱟᱨᱚᱸᱡᱽ ᱨᱮ ᱥᱩᱵᱤᱫᱷᱟᱭ ᱮᱢᱟ ᱠᱚᱣᱟ, ᱚᱱᱠᱟᱱᱟᱜ ᱪᱟᱹᱠᱨᱤ ᱵᱟᱹᱠᱨᱤ ᱦᱚᱸ ᱵᱟᱝ ᱦᱩᱭ ᱞᱮᱱ ᱛᱟᱠᱚᱣᱟ᱾ ᱛᱮᱦᱮᱧ ᱩᱱᱠᱩ ᱜᱷᱟᱨᱚᱸᱡᱽ ᱨᱮ ᱥᱚᱛᱤᱱ ᱥᱚᱨᱮᱱ ᱨᱮᱱ ᱠᱚᱲᱟ ᱢᱤᱫᱴᱮᱡ ᱛᱟᱦᱮᱸ ᱠᱟᱱᱟ, ᱩᱱᱤ ᱦᱚᱸ ᱟᱹᱰᱤ ᱟᱪᱠᱟ ᱜᱮ ᱨᱩᱣᱟᱹ ᱦᱟᱹᱥᱩ ᱛᱮ ᱜᱩᱨ ᱮᱱᱟ᱾ ᱛᱮᱦᱮᱧ ᱩᱱᱤ ᱨᱮᱱ ᱥᱚᱛᱤᱱ ᱥᱚᱨᱮᱱ ᱨᱮᱱ ᱜᱚᱲᱚᱢ ᱛᱮᱫ ᱜᱤᱫᱽᱨᱟᱹ ᱠᱚ ᱦᱟᱨᱟᱭᱮᱱᱟ᱾ ᱥᱚᱨᱠᱟᱨ ᱜᱚᱲᱚ ᱠᱚᱣᱟᱭ, ᱱᱚᱣᱟᱧ ᱟᱥᱚᱜ ᱠᱟᱱᱟ᱾ ᱟᱨ ᱛᱮᱦᱮᱧᱟᱜ ᱫᱤᱱ ᱡᱮᱢᱚᱱ ᱟᱥᱟᱢ ᱨᱮᱱ ᱥᱟᱱᱛᱟᱞ ᱠᱚ, ᱟᱹᱫᱤᱵᱟᱹᱥᱤ ᱠᱚ ᱟᱞᱚ ᱠᱚ ᱦᱤᱲᱤᱧ ᱡᱮ ᱩᱱᱤ ᱞᱮᱠᱟᱱ ᱦᱚᱲ ᱫᱚ ᱛᱮᱦᱮᱧ ᱟᱥᱟᱢ ᱨᱮ ᱵᱟᱠᱚ ᱡᱟᱱᱟᱢ ᱠᱟᱱᱟ᱾ ᱚᱱᱟᱛᱮ ᱩᱱᱤᱭᱟᱜ ᱜᱩᱨ ᱢᱟᱦᱟ ᱫᱚ ᱫᱤᱥᱟᱹᱭ ᱛᱮᱜᱮ ᱡᱟᱹᱨᱩᱲᱟ᱾ ᱟᱨ ᱩᱱᱤᱭᱟᱜ ᱟᱛᱢᱟ ᱡᱮᱢᱚᱱ ᱥᱮᱨᱢᱟ ᱨᱮ ᱥᱩᱠᱮ ᱧᱟᱢ, ᱟᱨ ᱥᱟᱨᱮᱡ ᱠᱟᱱ ᱦᱚᱲ ᱩᱱᱠᱩᱣᱟᱜ ᱜᱷᱟᱨᱚᱸᱡᱽ ᱨᱮᱱ ᱢᱚᱡᱽ ᱟᱨ ᱱᱟᱯᱟᱭ ᱠᱚ ᱛᱟᱦᱮᱱ, ᱱᱤᱭᱟᱹ ᱟᱥ ᱠᱟᱛᱮ ᱜᱮ ᱫᱤᱥᱚᱢ ᱦᱚᱲ ᱡᱚᱦᱟᱨ ᱠᱚ ᱛᱩᱞᱩᱡ ᱡᱮᱢᱚᱱ ᱢᱚᱡᱽ ᱴᱷᱟᱹᱠᱩᱨ ᱜᱮ ᱢᱚᱡᱽ ᱮ ᱫᱚᱦᱚ ᱠᱚ, ᱱᱤᱭᱟᱹ ᱜᱮ᱾ ᱟᱹᱫᱤᱵᱟᱹᱥᱤ ᱥᱮᱵᱟ ᱥᱚᱢᱤᱛᱤ ᱨᱮᱱ ᱡᱮᱱᱟᱨᱮᱞ ᱥᱮᱠᱨᱮᱴᱟᱨᱤ ᱛᱟᱦᱮᱸ ᱠᱟᱱᱟ᱾ ᱟᱨ ᱚᱠᱚᱭ ᱫᱚ ᱟᱥᱟᱢ ᱨᱮᱱ ᱟᱹᱫᱤᱵᱟᱹᱥᱤ ᱠᱚ ᱚᱠᱟᱴᱟᱜ ᱥᱚᱢᱚᱥᱥᱟ ᱛᱟᱦᱮᱸ ᱠᱟᱱ, ᱚᱱᱟ ᱥᱚᱢᱚᱥᱥᱟ ᱥᱚᱨᱠᱟᱨ ᱴᱷᱮᱱ ᱱᱩᱭ ᱟᱭᱟᱜ ᱫᱟᱹᱵᱤ ᱥᱟᱠᱟᱢ ᱞᱮᱠᱟᱛᱮ ᱥᱮ ᱥᱩᱵᱷᱟᱥ ᱢᱩᱨᱢᱩᱣᱟᱜ ᱫᱟᱹᱵᱤ ᱞᱮᱠᱟᱛᱮ ᱱᱚᱣᱟ ᱥᱚᱢᱚᱥᱥᱟ ᱥᱚᱨᱠᱟᱨ ᱴᱷᱮᱱ ᱱᱩᱭ ᱫᱚᱭ ᱡᱟᱣᱜᱮ ᱨᱚᱲ ᱤᱫᱤᱭᱮᱫ ᱠᱟᱱ ᱛᱟᱦᱮᱱᱟ᱾ ᱟᱨ ᱥᱟᱶᱛᱮ ᱨᱟᱡᱽᱡᱚ ᱠᱚᱦᱚᱸ ᱢᱤᱫᱴᱮᱡ ᱮᱵᱷᱮᱱ ᱮᱢᱟᱠᱚ ᱠᱟᱱ ᱛᱟᱦᱮᱱᱟ, ᱢᱤᱫᱴᱮᱡ ᱡᱚᱱᱚᱯᱨᱤᱭᱚᱛᱟ ᱞᱤᱰᱟᱨ ᱮ ᱛᱟᱦᱮᱸ ᱠᱟᱱᱟ᱾ ᱟᱨ ᱦᱚᱠ ᱟᱨ ᱟᱹᱭᱫᱟᱹᱨᱤ ᱢᱟᱱᱮ ᱞᱟᱹᱜᱤᱫ ᱱᱩᱭ ᱡᱟ ᱠᱤᱪᱷᱩ ᱥᱚᱢᱟᱡᱽ ᱨᱮ ᱠᱟᱹᱢᱤ ᱞᱟᱹᱜᱤᱫ ᱪᱮᱠᱟᱭ ᱨᱮᱱᱟᱜ ᱡᱟᱹᱨᱩᱲ ᱛᱟᱦᱮᱸ ᱠᱟᱱ, ᱚᱱᱟ ᱫᱚ ᱢᱟᱱᱮ ᱮᱠᱪᱩᱭᱮᱞᱤ ᱞᱟᱦᱟᱜ ᱠᱟᱱ ᱛᱟᱦᱮᱱᱟ ᱟᱨ ᱵᱤᱱ ᱵᱚᱛᱚᱨᱟᱱ ᱞᱤᱰᱟᱨ ᱮ ᱛᱟᱦᱮᱸ ᱠᱟᱱᱟ᱾ ᱢᱩᱪᱟᱹᱫ ᱟᱭᱢᱟ ᱰᱷᱮᱨ ᱜᱩᱱ ᱥᱚᱢᱯᱚᱱᱱᱚ ᱢᱤᱫᱴᱮᱡ ᱞᱤᱰᱟᱨ ᱛᱟᱦᱮᱸ ᱠᱟᱱᱟ᱾ ᱢᱮᱱᱠᱷᱟᱱ ᱵᱷᱟᱵᱽᱱᱟ ᱨᱮᱱᱟᱜ ᱠᱟᱛᱷᱟ, ᱢᱤᱫᱴᱮᱡ ᱥᱚᱱᱛᱨᱟᱥᱵᱟᱫᱤ ᱫᱟᱨᱟᱭ ᱛᱮ ᱱᱩᱭ ᱥᱮᱞᱮᱫ ᱛᱮ ᱯᱩᱱ ᱦᱚᱲ ᱠᱚ ᱜᱩᱲ ᱦᱚᱪᱚᱭᱮᱱᱟ᱾ ᱛᱚ ᱱᱚᱜᱼᱚ ᱱᱟ ᱜᱮ ᱫᱩᱠ ᱨᱮᱱᱟᱜ ᱠᱟᱛᱷᱟ ᱫᱚ᱾ ᱟᱨ ᱩᱱᱤᱭᱟᱜ ᱚᱱᱟ ᱜᱩᱲ ᱢᱟᱦᱟ ᱧᱩᱛᱩᱢ ᱛᱮᱜᱮ ᱛᱮᱦᱮᱧ ᱱᱚᱰᱮ ᱡᱟᱣᱨᱟ ᱦᱩᱭ ᱠᱟᱱᱟ, ᱥᱮ ᱟᱠᱚ ᱜᱷᱟᱨᱚᱸᱡᱽ ᱥᱮ ᱥᱚᱢᱤᱛᱤ ᱠᱷᱚᱡ ᱠᱚ ᱥᱮ ᱱᱚᱣᱟ ᱟᱛᱳ ᱨᱮᱱ ᱦᱚᱲ ᱤᱧ ᱠᱚ ᱱᱮᱣᱛᱟ ᱟᱹᱜᱩ ᱟᱠᱟᱫᱤᱧᱟ᱾ ᱟᱨ ᱱᱚᱣᱟ ᱯᱨᱳᱜᱨᱟᱢ ᱨᱮ ᱤᱧ ᱥᱮᱞᱮᱫ ᱤᱧ ᱛᱟᱦᱮᱸᱭᱮᱱᱟ ᱟᱨ ᱢᱤᱫᱴᱮᱡ ᱥᱚᱢᱚᱵᱮᱫᱚᱱᱟ ᱦᱚᱸ ᱤᱧ ᱫᱚᱦᱚᱭᱮᱫᱟ᱾ ᱟᱨ ᱡᱮᱢᱚᱱ ᱱᱩᱠᱩ ᱠᱚᱣᱟᱜ ᱡᱚᱛᱚ ᱦᱚᱲᱟᱜ ᱟᱛᱢᱟ ᱡᱮᱢᱚᱱ ᱥᱮᱨᱣᱟ ᱨᱮ ᱢᱚᱡᱽ ᱛᱮ ᱛᱟᱦᱮᱱ᱾ ᱢᱮᱱᱠᱷᱟᱱ ᱱᱤᱭᱟᱹ ᱢᱤᱫᱴᱮᱡ ᱠᱟᱛᱷᱟ ᱠᱟᱱᱟ, ᱱᱩᱭ ᱥᱚᱛᱤᱱ ᱥᱚᱨᱮᱱ ᱱᱚᱝᱠᱟᱱ ᱦᱚᱲ ᱚᱠᱟᱴᱟᱜ ᱟᱭᱟᱜ ᱢᱤᱫᱴᱮᱡ ᱦᱩᱫᱤᱥ ᱟᱨ ᱪᱤᱱᱛᱟᱹ ᱛᱟᱦᱮᱸ ᱠᱟᱱ ᱮᱠᱛᱤᱭᱟᱹᱨᱤ ᱵᱷᱟᱵᱮ ᱛᱮ ᱥᱮ ᱠᱞᱤᱭᱟᱨ ᱠᱟᱴ ᱢᱤᱫᱴᱮᱡ ᱥᱚᱢᱟᱡᱽ ᱞᱟᱹᱜᱤᱫ ᱛᱮ, ᱡᱟᱹᱛ ᱞᱟᱹᱜᱤᱫ ᱛᱮ ᱥᱮ ᱫᱤᱥᱚᱢ ᱞᱟᱹᱜᱤᱫ ᱛᱮ ᱦᱩᱫᱤᱥ ᱛᱟᱦᱮᱸ ᱠᱟᱱ, ᱛᱚ ᱱᱚᱝᱠᱟᱱ ᱦᱚᱲ ᱫᱚ ᱛᱮᱦᱮᱧ ᱟᱨ ᱟᱥᱟᱢ ᱨᱮ ᱵᱟᱠᱚ ᱡᱟᱱᱟᱢ ᱟᱠᱟᱱᱟ ᱛᱮᱦᱮᱧ ᱦᱟᱹᱵᱤᱡ ᱛᱮ᱾ ᱡᱟᱭᱦᱳᱠ, ᱤᱧ AWDC ᱠᱷᱚᱡ ᱵᱚᱪᱷᱚᱨ ᱨᱮ ᱡᱟᱜᱮᱞᱮ ᱤᱧ ᱦᱤᱨᱤ ᱵᱟᱲᱟᱭᱮᱫ ᱠᱚ ᱜᱮᱭᱟ᱾ ᱟᱨ ᱢᱤᱫ ᱵᱟᱨ ᱫᱩᱠ ᱥᱩᱠ ᱩᱱᱠᱩᱣᱟᱜ ᱜᱷᱟᱨᱚᱸᱡᱽ ᱠᱷᱚᱱ ᱞᱮ ᱟᱸᱡᱚᱢᱮᱫ ᱠᱟᱱ ᱜᱮᱭᱟ᱾ ᱟᱠᱚ ᱜᱷᱟᱨᱚᱸᱡᱽ ᱠᱷᱚᱱ ᱦᱚᱸ ᱢᱤᱫ ᱵᱟᱨ ᱫᱟᱹᱵᱤ ᱫᱟᱣᱟ ᱢᱮᱱᱟᱜ ᱜᱮᱭᱟ᱾ ᱟᱨ ᱥᱮ ᱱᱩᱠᱩ ᱥᱚᱛᱤᱱ ᱥᱚᱨᱮᱱ ᱚᱠᱟᱴᱟᱜ ᱥᱚᱝᱜᱚᱴᱷᱚᱱ ᱨᱮ ᱛᱟᱦᱮᱸ ᱠᱟᱱᱟ, ᱚᱱᱟ ᱥᱚᱝᱜᱚᱴᱷᱚᱱ ᱨᱮᱱ ᱠᱷᱚᱱ ᱦᱚᱸ ᱢᱤᱫ ᱵᱟᱨ ᱫᱟᱹᱵᱤ ᱫᱟᱣᱟ ᱢᱮᱱᱟᱜ ᱜᱮᱭᱟ᱾ ᱛᱚ ᱫᱤᱱ ᱦᱤᱡᱩᱜ ᱠᱟᱱᱟ, ᱱᱩᱭᱟᱜ ᱧᱩᱛᱩᱢ ᱛᱮᱦᱚᱸ ᱢᱤᱫᱴᱮᱡ ᱟᱵᱚ ᱡᱚᱛᱚ ᱠᱚ ᱢᱤᱞᱟᱹᱣ ᱠᱟᱛᱮ ᱢᱚᱡᱽ ᱥᱴᱮᱡᱽ ᱵᱚ ᱢᱤᱫᱴᱮᱡ ᱵᱚ ᱵᱮᱱᱟᱣ ᱛᱮ, ᱥᱟᱶᱛᱮ ᱮᱴᱟᱜ ᱛᱤᱱᱟᱹᱜ ᱠᱚ ᱜᱩᱨ ᱠᱟᱱ ᱛᱟᱵᱚᱱ ᱩᱱᱠᱩᱣᱟᱜ ᱥᱴᱮᱪᱩ ᱦᱚᱸᱵᱚ ᱵᱮᱱᱟᱣᱟ᱾ ᱟᱨ ᱱᱚᱣᱟ ᱰᱚᱵᱨᱟ ᱜᱟᱶ ᱟᱛᱳ ᱨᱮᱜᱮ ᱪᱟᱞᱟᱣᱮᱱ ᱵᱚᱪᱷᱚᱨ ᱜᱮ ᱢᱤᱫᱴᱮᱡ ᱜᱟᱯᱟᱞᱢᱟᱨᱟᱣ ᱦᱩᱭ ᱠᱟᱱᱟ ᱥᱮ ᱢᱤᱫᱴᱮᱡ ᱢᱟᱱᱮ ᱥᱚᱯᱷᱚᱞ ᱦᱩᱭ ᱠᱟᱱᱟ, ᱱᱩᱭᱟᱜ ᱧᱩᱛᱩᱢ ᱛᱮ ᱢᱤᱫᱴᱮᱡ ᱠᱚᱢᱤᱭᱩᱱᱤᱴᱤ ᱦᱚᱞ ᱵᱚ ᱵᱮᱱᱟᱣᱟ᱾ ᱱᱤᱭᱟᱹ ᱜᱮ᱾ ᱢᱟ ᱡᱚᱦᱟᱨ᱾ Assam Focus.